ᱥᱟᱱᱟᱢ ᱠᱚ ᱥᱟᱹᱜᱩᱱ ᱫᱟᱨᱟᱢ ᱢᱮᱱᱟᱜᱼᱟ ᱱᱚᱣᱟ ᱥᱟᱱᱛᱟᱲ ᱥᱟᱶᱛᱟ ᱤᱭᱩᱴᱩᱵᱽ ᱪᱮᱱᱮᱞ ᱨᱮ, ᱟᱨ ᱥᱟᱱᱟᱢ ᱠᱚᱴᱷᱮᱱ ᱞᱮᱥᱟᱲᱦᱮᱫ ᱜᱮ ᱜᱚᱰ ᱡᱚᱦᱟᱨ᱾ ᱛᱚ ᱛᱮᱦᱮᱧ ᱫᱚ ᱢᱤᱫᱴᱮᱱ ᱨᱟᱡᱟ ᱟᱨ ᱢᱤᱫᱴᱮᱱ ᱢᱚᱱᱛᱨᱤ ᱨᱮᱭᱟᱜ ᱠᱟᱹᱦᱱᱤ ᱵᱚᱱ ᱞᱟᱹᱭᱟ, ᱟᱨ ᱚᱱᱟᱨᱮ ᱥᱤᱠᱠᱷᱟ ᱵᱚᱱ ᱧᱟᱢᱟ ᱱᱤᱭᱟᱹ ᱜᱮ ᱡᱮ ᱡᱟ ᱦᱩᱭᱩᱜᱼᱟ ᱵᱷᱟᱞᱮ ᱞᱟᱹᱜᱤᱫ ᱜᱮ ᱦᱩᱭᱩᱜᱼᱟ᱾ ᱛᱚ ᱴᱷᱤᱠ ᱜᱮᱭᱟ, ᱛᱟᱦᱚᱞᱮ ᱪᱚᱞᱚ ᱛᱟᱦᱚᱞᱮ ᱡᱟᱹᱥᱛᱤ ᱵᱟᱝ ᱵᱤᱞᱚᱢ ᱠᱟᱛᱮ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱛᱚ ᱢᱤᱫᱴᱮᱱ ᱫᱤᱥᱚᱢ ᱨᱮ ᱢᱤᱫᱴᱮᱱ ᱨᱟᱡᱟ ᱟᱨ ᱢᱤᱫᱴᱮᱱ ᱢᱚᱱᱛᱨᱤ ᱟᱹᱰᱤ ᱜᱟᱛᱮ ᱠᱤᱱ ᱛᱟᱦᱮᱸ ᱠᱟᱱᱟ᱾ ᱫᱤᱥᱚᱢ ᱨᱮᱱ ᱥᱟᱱᱟᱢ ᱢᱟᱹᱱᱢᱤ ᱠᱚ ᱵᱟᱲᱟᱭ ᱛᱟᱵᱚᱱ ᱛᱟᱦᱮᱸᱫ, ᱪᱮᱬᱮ ᱪᱩᱯᱲᱤ, ᱡᱤᱵᱽᱼᱡᱤᱭᱟᱹᱞᱤ, ᱫᱟᱨᱮ ᱱᱟᱹᱲᱤ, ᱦᱟᱥᱟ ᱫᱷᱩᱲᱤ, ᱥᱟᱱᱟᱢ ᱦᱚᱲ ᱠᱚ ᱵᱟᱲᱟᱭ ᱛᱟᱦᱮᱸᱫ ᱡᱮ ᱟᱹᱰᱤ ᱜᱟᱛᱮ ᱠᱤᱱ ᱛᱟᱦᱮᱸ ᱠᱟᱱᱟ᱾ ᱟᱹᱰᱤ ᱱᱟᱯᱟᱭ ᱛᱟᱹᱠᱤᱱᱟ ᱟᱹᱠᱤᱱᱟᱜ ᱜᱟᱛᱮ ᱥᱟᱹᱜᱟᱹᱭ᱾ ᱛᱚ ᱟᱹᱰᱤ ᱵᱷᱟᱜᱮ ᱜᱟᱛᱮ ᱠᱤᱱ ᱛᱟᱦᱮᱸ ᱠᱟᱱ ᱠᱷᱟᱱ ᱫᱚ ᱢᱤᱫ ᱥᱚᱢᱚᱭ ᱚᱱᱠᱟ ᱞᱮᱠᱟ ᱟᱹᱠᱤᱱ ᱛᱟᱞᱟᱨᱮ ᱠᱷᱟᱹᱯᱟᱹᱨᱤ ᱛᱟᱯᱟᱢ ᱦᱩᱭᱩᱜ ᱠᱟᱱᱟ, ᱵᱚᱞᱛᱮ ᱱᱚᱝᱠᱟ ᱠᱤᱱ ᱯᱨᱮᱠᱴᱤᱥ ᱫᱟ, ᱠᱟᱹᱯᱤ ᱠᱤᱱ ᱯᱨᱮᱠᱴᱤᱥ ᱮᱫᱟ᱾ ᱠᱟᱹᱯᱤ ᱪᱟᱞᱟᱣ ᱠᱤᱱ ᱯᱨᱮᱠᱴᱤᱥ ᱮᱫ ᱠᱷᱟᱱ, ᱯᱨᱮᱠᱴᱤᱥ ᱯᱨᱮᱠᱴᱤᱥ ᱛᱮ ᱢᱚᱱᱛᱨᱤ ᱫᱚ ᱨᱟᱡᱟᱣᱟᱜ ᱠᱟᱹᱴᱩᱵ ᱮ ᱢᱟᱜ ᱵᱟᱺᱰᱤ ᱠᱮᱫ ᱛᱟᱭᱟ᱾ ᱟᱣ ᱛᱟᱦᱞᱮ ᱩᱱ ᱥᱚᱢᱚᱭ ᱨᱟᱡᱟᱭ ᱢᱮᱢᱮᱱ ᱠᱟᱱᱟ, "ᱢᱚᱱᱛᱨᱤ, ᱧᱮᱞ ᱢᱮᱥᱮ ᱤᱧᱟᱹᱜ ᱠᱟᱹᱴᱩᱵ ᱮᱢ ᱢᱟᱜ ᱵᱟᱺᱰᱤ ᱠᱮᱫ ᱛᱤᱧᱟᱹ᱾" ᱟᱫᱚ ᱞᱟᱹᱭᱫᱟᱭ, ᱢᱚᱱᱛᱨᱤ ᱛᱚᱠᱷᱚᱱᱮ ᱢᱮᱢᱮᱱ ᱠᱟᱱᱟ, "ᱨᱟᱡᱟ ᱢᱚᱥᱟᱭ, ᱡᱟ ᱦᱩᱭ ᱠᱟᱱᱟ ᱵᱷᱟᱞᱮ ᱜᱮ ᱦᱩᱭ ᱠᱟᱱᱟ᱾ ᱞᱟᱹᱭᱫᱟ, ᱧᱮᱞ ᱢᱮᱥᱮ ᱛᱤᱱᱟᱹᱜ ᱢᱟᱭᱟᱝ ᱡᱚᱨᱚᱜ ᱠᱟᱱᱟ, ᱟᱨ ᱟᱢ ᱢᱮᱱᱫᱟ ᱡᱮ ᱡᱟ ᱦᱩᱭ ᱠᱟᱱᱟ ᱵᱷᱟᱞᱮ ᱜᱮ ᱦᱩᱭ ᱠᱟᱱᱟ᱾" ᱟᱫᱚ ᱩᱱ ᱥᱚᱢᱚᱭ ᱟᱨᱚᱭ ᱢᱮᱛᱟᱭ ᱠᱟᱱᱟ ᱡᱮ, "ᱨᱟᱡᱟ ᱢᱚᱥᱟᱭ, ᱧᱮᱞ ᱢᱮ, ᱡᱟ ᱦᱩᱭ ᱠᱟᱱᱟ ᱵᱷᱟᱞᱮ ᱜᱮ ᱦᱩᱭ ᱠᱟᱱᱟ, ᱡᱟ ᱦᱩᱭᱩᱜᱼᱟ ᱵᱷᱟᱞᱮ ᱜᱮ ᱦᱩᱭᱩᱜᱼᱟ᱾" ᱛᱚ ᱵᱟᱨ ᱵᱟᱨ ᱚᱱᱟ ᱠᱟᱛᱷᱟ ᱜᱮ ᱢᱮᱢᱮᱱ ᱠᱟᱱᱟᱭ ᱢᱚᱱᱛᱨᱤ ᱫᱚ᱾ ᱛᱚ ᱨᱟᱡᱟ ᱢᱚᱥᱟᱭ ᱫᱚ ᱨᱟᱹᱜᱤᱭᱮᱱ ᱛᱮ, "ᱮ ᱫᱚ ᱵᱟᱨ ᱵᱟᱨ ᱱᱚᱣᱟ ᱠᱟᱛᱷᱟᱢ ᱢᱮᱢᱮᱱ ᱠᱟᱱᱟ, ᱩᱱᱟᱹᱜ ᱟᱢᱟᱜ ᱫᱩᱥᱥᱟᱦᱚᱥ ᱛᱟᱢ, ᱩᱱ ᱢᱟᱨᱟᱝ ᱥᱟᱦᱚᱥ ᱪᱤᱠᱟᱹᱛᱮᱢ ᱧᱟᱢ ᱠᱮᱫᱟ? ᱤᱧ ᱨᱮᱱ ᱜᱟᱛᱮ ᱠᱟᱱ ᱛᱮᱢ ᱪᱮᱫ ᱦᱚᱸ ᱵᱟᱞᱟᱝ ᱪᱤᱠᱟᱹᱭᱮᱫ ᱢᱮᱭᱟ ᱥᱮ ᱪᱮᱫ ᱦᱚᱸ ᱵᱟᱞᱟᱝ ᱢᱮᱛᱟᱢ ᱠᱟᱱᱟ᱾ ᱤᱧᱟᱹᱜ ᱡᱤᱣᱤ ᱠᱷᱚᱱᱟᱜ ᱦᱚᱸ ᱵᱟᱹᱲᱛᱤ ᱞᱟᱝ ᱵᱷᱟᱜᱮᱭᱟᱢ ᱠᱷᱟᱹᱛᱤᱨ ᱟᱢ ᱪᱮᱫ ᱦᱚᱸ ᱵᱟᱞᱟᱝ ᱢᱮᱛᱟᱢ ᱠᱟᱱᱟ᱾ ᱤᱧ ᱜᱟᱛᱮ ᱢᱮᱱᱛᱮ ᱞᱟᱝ ᱢᱟᱱᱟᱣ ᱟᱠᱟᱫ ᱢᱮᱭᱟ ᱥᱮ ᱜᱟᱛᱮ ᱠᱟᱱᱟ ᱞᱟᱝ, ᱟᱞᱟᱝ ᱜᱟᱛᱮ ᱥᱟᱹᱜᱟᱹᱭ ᱱᱩᱱᱟᱹᱜ ᱥᱚᱨᱮᱥ ᱛᱟᱞᱟᱝᱟ, ᱥᱟᱱᱟᱢ ᱫᱤᱥᱚᱢ ᱦᱚᱲ ᱠᱚ ᱵᱟᱲᱟᱭᱟ, ᱥᱟᱱᱟᱢ ᱦᱚᱲ ᱠᱚ ᱵᱟᱲᱟᱭᱟ᱾ ᱚᱱᱟ ᱠᱷᱟᱹᱛᱤᱨ ᱤᱧ ᱫᱚ ᱪᱮᱫ ᱵᱟᱹᱧ ᱢᱮᱛᱟᱢ ᱠᱟᱱ ᱛᱮ ᱟᱢ ᱟᱹᱰᱤ ᱵᱚᱦᱚᱨ ᱵᱟᱨᱮᱢ ᱧᱟᱢ ᱟᱠᱟᱫᱟ᱾ ᱨᱟᱹᱜᱤᱭᱮᱱᱟᱭ ᱛᱚᱠᱷᱚᱱ ᱨᱟᱡᱟ ᱢᱚᱥᱟᱭ, ᱟᱫᱚᱭ ᱢᱮᱢᱮᱱ ᱠᱟᱱᱟ, ᱯᱨᱚᱡᱟ ᱠᱚ ᱢᱮᱛᱟ ᱠᱚ ᱠᱟᱱᱟ ᱡᱮ ᱱᱩᱭ ᱢᱚᱱᱛᱨᱤ ᱫᱚ ᱵᱚᱸᱜᱟᱭ ᱯᱮ, ᱵᱚᱸᱜᱟ ᱛᱟᱞᱟᱭ ᱯᱮ᱾ ᱟᱨ ᱛᱟᱦᱞᱮ ᱜᱷᱳᱥᱚᱱᱟ ᱠᱮᱫᱟᱭ ᱨᱟᱡᱟ ᱢᱚᱥᱟᱭ ᱡᱮ ᱜᱟᱯᱟ ᱢᱟᱡᱟᱱ 6ᱴᱟ ᱥᱮᱫ ᱱᱩᱭ ᱫᱚ ᱵᱚᱸᱜᱟ ᱛᱟᱞᱟᱭ ᱯᱮ, ᱵᱚᱸᱜᱟ ᱫᱤᱥᱚᱢ ᱛᱮ ᱠᱩᱞ ᱠᱟᱭ ᱯᱮ᱾ ᱩᱱ ᱥᱚᱢᱚᱭ ᱟᱫᱚ ᱚᱱᱟ ᱠᱚ ᱟᱸᱡᱚᱢ ᱠᱮᱫᱟ᱾ ᱛᱟᱨ ᱯᱚᱨᱮᱨ ᱫᱤᱱ ᱦᱩᱭᱱᱟ, ᱛᱟᱨ ᱯᱚᱨᱮᱨ ᱫᱤᱱ ᱨᱟᱡᱟ ᱢᱚᱥᱟᱭ ᱫᱚ ᱵᱤᱨ ᱮ ᱵᱟᱜᱟᱣᱱᱟ᱾ ᱵᱤᱨ ᱮ ᱵᱟᱜᱟᱣᱱᱟ ᱥᱮᱸᱫᱽᱨᱟ ᱠᱷᱟᱹᱛᱤᱨ᱾ ᱟᱨ ᱢᱚᱱᱛᱨᱤ ᱫᱚ ᱚᱲᱟᱜ ᱨᱮ ᱛᱟᱦᱮᱸᱭᱮᱱᱟᱭ, ᱩᱱᱤ ᱫᱚ ᱚᱸᱰᱮ ᱠᱚ ᱛᱚᱞ ᱫᱚᱦᱚ ᱠᱟᱫᱮᱭᱟ᱾ ᱟᱨ ᱛᱤᱦᱤᱧ ᱢᱟᱱᱮ ᱩᱱᱤ ᱫᱚᱠᱚ ᱵᱚᱸᱜᱟᱭᱮᱭᱟ᱾ ᱟᱫᱚ ᱨᱟᱡᱟ ᱢᱚᱥᱟᱭ ᱫᱚ ᱵᱤᱨ ᱮ ᱪᱟᱞᱟᱣ ᱟᱠᱟᱱ ᱥᱮᱸᱫᱽᱨᱟ, ᱮᱠᱞᱟ ᱜᱮ ᱪᱟᱞᱟᱣ ᱟᱠᱟᱱᱟᱭ᱾ ᱟᱨ ᱯᱟᱹᱦᱤᱞ ᱫᱚ ᱥᱟᱶ ᱥᱟᱶ ᱠᱤᱱ ᱥᱮᱱᱚᱜ ᱛᱟᱦᱮᱸᱫ ᱨᱟᱡᱟ ᱟᱨ ᱢᱚᱱᱛᱨᱤ᱾ ᱟᱨ ᱩᱱ ᱦᱤᱞᱳᱜ ᱫᱚ ᱨᱟᱡᱟ ᱢᱚᱥᱟᱭ ᱮᱠᱞᱟ ᱜᱮ ᱥᱮᱱ ᱟᱠᱟᱱᱟ᱾ ᱟᱫᱚ ᱛᱟᱦᱞᱮ ᱢᱤᱫᱴᱮᱱ ᱦᱚᱨᱤᱱᱮ ᱧᱟᱢ ᱠᱮᱫᱮ ᱛᱮ ᱡᱳᱨᱮ ᱠᱷᱩᱫᱟᱹᱣ ᱠᱮᱫᱮᱭᱟ᱾ ᱠᱷᱩᱫᱟᱹᱣ ᱠᱷᱩᱫᱟᱹᱣ ᱛᱮ, ᱠᱷᱩᱫᱟᱹᱣ ᱠᱷᱩᱫᱟᱹᱣ ᱛᱮ, ᱠᱷᱩᱫᱟᱹᱣ ᱠᱷᱩᱫᱟᱹᱣ ᱛᱮ ᱛᱟᱞᱟ ᱵᱤᱨ ᱮ ᱵᱚᱞᱚ ᱦᱮᱡ ᱮᱱᱟ᱾ ᱛᱟᱞᱟ ᱵᱤᱨ ᱮ ᱵᱚᱞᱚ ᱦᱮᱡ ᱮᱱ ᱠᱷᱟᱱ ᱚᱸᱰᱮ ᱢᱟ ᱢᱟᱹᱱᱢᱤ ᱠᱚᱠᱚ ᱛᱟᱦᱮᱱᱟ, ᱩᱱᱠᱩ ᱡᱟᱦᱟᱸᱭ ᱵᱤᱨ ᱨᱮᱱ ᱢᱟᱹᱱᱢᱤ ᱠᱚᱠᱚ ᱛᱟᱦᱮᱱᱟ, ᱡᱟᱱᱣᱟᱨ ᱞᱮᱠᱟᱱ ᱢᱟᱹᱱᱢᱤ ᱠᱚᱠᱚ ᱛᱟᱦᱮᱱᱟ᱾ ᱡᱟᱦᱟᱸᱭ ᱢᱟᱹᱱᱢᱤ ᱜᱮᱠᱚ ᱧᱟᱢ ᱠᱚᱣᱟ, ᱩᱱᱠᱩ ᱜᱮᱠᱚ ᱵᱚᱞᱤ ᱠᱚᱣᱟ᱾ ᱛᱚ ᱩᱱ ᱥᱚᱢᱚᱭ ᱨᱟᱡᱟ ᱫᱚ ᱩᱱᱠᱩᱣᱟᱜ ᱡᱟᱦᱟᱸ ᱚᱲᱟᱜ ᱜᱷᱟᱨᱚᱸᱡᱽ ᱥᱮ ᱡᱟᱦᱟᱸ ᱨᱮᱠᱚ ᱛᱟᱦᱮᱱᱟ, ᱚᱸᱰᱮ ᱛᱮᱭ ᱪᱟᱞᱟᱣ ᱵᱚᱞᱚᱭᱮᱱᱟ᱾ ᱚᱸᱰᱮ ᱪᱟᱞᱟᱣ ᱵᱚᱞᱚᱭᱮᱱ ᱠᱷᱟᱱ ᱫᱚ ᱥᱟᱱᱟᱢ ᱡᱟᱦᱟᱸᱭ ᱩᱱᱠᱩ ᱡᱟᱱᱣᱟᱨ ᱞᱮᱠᱟᱱ ᱢᱟᱹᱱᱢᱤ ᱠᱚ ᱜᱷᱮᱨᱟᱣ ᱮᱥᱮᱫ ᱠᱮᱫᱮᱭᱟ᱾ ᱛᱟᱦᱞᱮ ᱩᱱᱠᱩᱣᱟᱜ ᱢᱤᱫᱴᱮᱱ ᱱᱤᱭᱚᱢ ᱛᱟᱦᱮᱸ ᱠᱟᱱ ᱛᱟᱠᱚᱣᱟ, ᱡᱟᱦᱟᱸᱭ ᱢᱟᱹᱱᱢᱤ ᱜᱮᱠᱚ ᱪᱟᱞᱟᱜᱼᱟ, ᱚᱸᱰᱮ ᱠᱚ ᱵᱚᱞᱤ ᱠᱚᱣᱟ᱾ ᱚᱱᱠᱟ ᱢᱤᱫᱴᱮᱱ ᱛᱷᱟᱱ ᱢᱮᱱᱟᱜ ᱛᱟᱠᱚᱣᱟ, ᱚᱸᱰᱮ ᱠᱚ ᱵᱚᱞᱤ ᱠᱚᱣᱟ᱾ ᱛᱚ ᱩᱱᱤ ᱨᱟᱡᱟ ᱠᱚ ᱥᱟᱵ ᱠᱮᱫᱮ ᱛᱮ ᱛᱚᱞ ᱠᱮᱫᱮᱭᱟ ᱠᱚ, ᱛᱤ ᱠᱚ ᱛᱚᱞ ᱠᱮᱫ ᱛᱟᱭᱟ ᱟᱨ ᱠᱚ ᱵᱚᱞᱤ ᱞᱟᱹᱜᱤᱫ ᱠᱚ ᱤᱫᱤ ᱠᱮᱫᱮᱭᱟ ᱚᱱᱟ ᱡᱟᱭᱜᱟ ᱛᱮ, ᱟᱠᱚᱣᱟᱜ ᱛᱷᱟᱱ ᱛᱮ᱾ ᱛᱩᱯᱩ ᱠᱮᱫᱮᱭᱟ ᱠᱚ ᱥᱩᱱᱩᱢ ᱥᱟᱥᱟᱝ ᱟᱛᱮᱫ᱾ ᱛᱩᱯᱩ ᱠᱚ ᱦᱩᱭ ᱮᱱᱟ᱾ ᱟᱫᱚ ᱵᱚᱞᱤ ᱠᱟᱴ ᱨᱮᱠᱚ ᱤᱫᱤ ᱠᱮᱫᱮ ᱛᱮ ᱵᱚᱞᱤᱭᱮ ᱞᱟᱹᱜᱤᱫ ᱠᱚ, ᱵᱚᱞᱤᱭᱮ ᱞᱟᱹᱜᱤᱫ ᱠᱟᱱ ᱠᱷᱟᱱ ᱠᱚ, ᱛᱚᱠᱷᱚᱱ ᱢᱤᱫᱴᱮᱱ ᱦᱚᱲᱮ ᱧᱮᱞ ᱜᱚᱫ ᱠᱮᱫᱮᱭᱟ᱾ ᱟᱨ ᱚᱸᱰᱮ ᱢᱤᱫᱴᱮᱱ ᱱᱤᱭᱚᱢ ᱛᱟᱦᱮᱸ ᱠᱟᱱ ᱛᱟᱠᱚᱣᱟ ᱡᱮ ᱡᱟᱦᱟᱸᱭ ᱦᱚᱲ ᱜᱮ ᱚᱸᱰᱮ ᱵᱚᱞᱤᱭᱮ ᱦᱩᱭᱩᱜᱼᱟ, ᱩᱱᱤ ᱫᱚ ᱡᱮᱢᱚᱱ ᱠᱳᱱᱳ ᱵᱷᱟᱵᱽᱛᱮ ᱚᱥᱩᱫᱽᱫᱷᱚ ᱡᱮᱢᱚᱱ ᱵᱟᱭ ᱛᱟᱦᱮᱱ ᱢᱟᱱ, ᱯᱚᱵᱤᱛᱨᱚ ᱡᱮᱢᱚᱱ ᱦᱩᱭᱩᱜ ᱢᱟᱱ᱾ ᱛᱟᱦᱚᱞᱮ ᱪᱮᱫ ᱪᱤᱠᱟᱹᱭᱮᱱᱟ? ᱢᱤᱫᱴᱮᱱ ᱦᱚᱲ ᱫᱚ ᱩᱱ ᱥᱚᱢᱚᱭ ᱡᱚᱠᱷᱚᱱ ᱠᱚ ᱵᱚᱞᱤᱭᱮ ᱞᱟᱹᱜᱤᱫ, ᱢᱤᱫᱴᱮᱱ ᱦᱚᱲ ᱫᱚ ᱠᱟᱹᱴᱩᱵ ᱮ ᱧᱮᱞ ᱧᱟᱢ ᱠᱮᱫ ᱛᱮ ᱨᱟᱡᱟ ᱢᱚᱥᱟᱭᱟᱜ᱾ ᱞᱟᱹᱭᱫᱟ, "ᱦᱟᱯᱮ, ᱦᱟᱯᱮ, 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 ᱛᱤᱸᱜᱩᱱ ᱯᱮ, ᱛᱤᱸᱜᱩᱱ ᱯᱮ, ᱛᱤᱸᱜᱩᱱ ᱯᱮ, ᱛᱤᱸᱜᱩᱱ ᱯᱮ᱾ ᱱᱩᱭ ᱫᱚ ᱚᱥᱩᱫᱽᱫᱷᱚ ᱢᱮᱱᱟᱭᱟ ᱛᱚ, ᱱᱩᱭ ᱫᱚ ᱯᱚᱵᱤᱛᱨᱚ ᱵᱟᱝ ᱵᱟᱹᱱᱩᱭᱟ, ᱚᱥᱩᱫᱽᱫᱷᱚ ᱜᱮᱭᱟᱭ᱾ ᱛᱟᱦᱞᱮ ᱱᱩᱭ ᱢᱟ ᱵᱚᱞᱤ ᱵᱟᱭ ᱜᱟᱱᱚᱜᱼᱟ, ᱛᱟᱦᱞᱮ ᱛᱚ ᱟᱵᱚᱣᱟᱜ ᱜᱮ ᱱᱚᱠᱥᱟᱱ ᱦᱩᱭᱩᱜᱼᱟ, ᱠᱷᱚᱛᱤᱜ ᱛᱟᱵᱚᱱᱟ ᱟᱵᱚᱣᱟᱜ ᱜᱮ᱾ ᱛᱟᱦᱞᱮ ᱵᱟᱝ, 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 ᱟᱲᱟᱜ ᱠᱟᱭ ᱯᱮ ᱱᱩᱭ ᱫᱚ᱾" ᱩᱱ ᱥᱚᱢᱚᱭ ᱟᱫᱚ ᱥᱟᱱᱟᱢ ᱦᱚᱲ ᱠᱚ ᱵᱷᱩᱲᱤ ᱠᱮᱫᱮ ᱛᱮᱠᱚ ᱨᱟᱡᱟ ᱫᱚᱠᱚ ᱟᱲᱟᱜ ᱠᱮᱫᱮᱭᱟ᱾ ᱨᱟᱡᱟ ᱢᱟ ᱫᱚᱢᱮ ᱠᱩᱥᱤᱭᱮᱱᱟ, ᱫᱚᱢᱮ ᱨᱟᱹᱥᱠᱟᱹᱭᱮᱱᱟᱭ᱾ ᱞᱟᱹᱭᱫᱟᱭ, ᱢᱚᱱᱛᱨᱤ ᱢᱟ ᱦᱟᱸᱰᱮ ᱢᱮᱱᱟᱭᱟ, ᱴᱟᱭᱤᱢ ᱢᱟ ᱦᱩᱭ ᱦᱤᱡᱩᱜ ᱠᱟᱱᱟ, ᱵᱚᱸᱜᱟ ᱨᱮᱱᱟᱜ ᱴᱟᱭᱤᱢ ᱥᱮ ᱵᱚᱸᱜᱟ ᱛᱟᱞᱟ ᱛᱮᱠᱚ ᱤᱫᱤᱭᱮ ᱞᱟᱹᱜᱤᱫ ᱥᱮ ᱵᱚᱸᱜᱟᱭ ᱞᱟᱹᱜᱤᱫ ᱠᱚ, ᱚᱱᱟ ᱨᱮᱱᱟᱜ ᱚᱠᱛᱚ ᱦᱩᱭ ᱦᱤᱡᱩᱜ ᱠᱟᱱᱟ᱾ ᱞᱟᱹᱭᱫᱟ, ᱠᱷᱩᱥᱤ ᱢᱟᱧ ᱵᱩᱡᱽ ᱠᱮᱫᱟ, ᱤᱧ ᱠᱚ ᱟᱲᱟᱜ ᱠᱤᱫᱤᱧᱟ, ᱵᱟᱝ ᱠᱚ ᱪᱤᱠᱟᱹ ᱞᱤᱫᱤᱧᱟ, ᱱᱩᱱ ᱢᱟᱨᱟᱝ ᱟᱹᱱᱟᱹᱯᱷᱟᱹᱭ ᱠᱷᱚᱱᱤᱧ ᱵᱟᱧᱪᱟᱣ ᱮᱱᱟ᱾ ᱛᱟᱦᱞᱮ ᱤᱧᱨᱮᱱ ᱡᱟᱦᱟᱸᱭ ᱡᱤᱜᱽᱨᱤ ᱫᱳᱥᱛ ᱥᱮ ᱤᱧᱨᱮᱱ ᱡᱟᱦᱟᱸᱭ ᱵᱷᱟᱞᱮ ᱜᱟᱛᱮ ᱛᱤᱧ, ᱛᱚ ᱩᱱᱤ ᱤᱧ ᱛᱤᱱ ᱢᱟᱨᱟᱝ ᱥᱟᱹᱥᱛᱤᱧ ᱮᱢᱟᱭ ᱠᱟᱱᱟ, ᱛᱟᱦᱚᱞᱮ ᱱᱚᱣᱟ ᱫᱚ ᱟᱹᱰᱤ ᱢᱟᱨᱟᱝ ᱠᱷᱟᱨᱟᱯ ᱢᱤᱫᱴᱮᱱ ᱯᱚᱨᱤᱥᱛᱷᱤᱛᱤ ᱛᱤᱧ᱾ ᱛᱟᱦᱚᱞᱮ ᱩᱱ ᱥᱚᱢᱚᱭ ᱟᱫᱚ ᱟᱹᱴᱩᱢᱟᱹᱴᱩ ᱦᱤᱡᱩᱜ ᱠᱟᱱᱟᱭ ᱟᱭᱟᱜ ᱨᱟᱡᱽ ᱯᱨᱟᱥᱟᱫᱽ ᱛᱮ᱾ ᱞᱟᱹᱭᱫᱟᱭ, ᱤᱧᱨᱮᱱ ᱡᱟᱦᱟᱸᱭ ᱜᱟᱛᱮ ᱛᱤᱧ ᱥᱮ ᱡᱤᱜᱽᱨᱤ ᱫᱳᱥᱛ ᱛᱤᱧ ᱥᱮ ᱤᱧᱨᱮᱱ ᱡᱟᱦᱟᱸᱭ ᱢᱚᱱᱛᱨᱤ ᱛᱤᱧ, ᱩᱱᱤ ᱠᱚ ᱵᱚᱸᱜᱟ ᱠᱮᱫᱮᱭᱟ ᱥᱮ ᱪᱮᱫ? ᱟᱹᱴᱩᱢᱟᱹᱴᱩ ᱫᱚ ᱦᱤᱡᱩᱜ ᱠᱟᱱᱟᱭ᱾ ᱩᱱ ᱥᱚᱢᱚᱭ ᱟᱫᱚ ᱨᱟᱡᱽ ᱯᱨᱟᱥᱟᱫᱽ ᱨᱮ ᱢᱚᱱᱛᱨᱤ ᱫᱚ ᱫᱚᱢᱮ ᱠᱚ ᱱᱟᱦᱟᱪᱟᱨᱮ ᱠᱟᱱᱟ, ᱫᱚᱢᱮ ᱠᱚ ᱫᱟᱞ ᱛᱚᱞᱮ ᱠᱟᱱᱟ, ᱪᱟᱢᱵᱩᱠ ᱛᱮ ᱫᱚᱢᱮ ᱠᱚ ᱫᱟᱞᱮ ᱠᱟᱱᱟ, ᱵᱩᱞᱩᱝ ᱠᱚᱠᱚ ᱢᱟᱠᱷᱟᱣᱟᱭ ᱠᱟᱱᱟ, ᱵᱩᱞᱩᱝ ᱢᱟᱹᱨᱤᱪ ᱠᱚᱠᱚ ᱢᱟᱠᱷᱟᱣᱟᱭ ᱠᱟᱱᱟ, ᱫᱚᱢᱮ ᱥᱟᱹᱥᱛᱤ ᱠᱚ ᱮᱢᱟᱭ ᱠᱟᱱᱟ᱾ ᱛᱟᱦᱚᱞᱮ ᱨᱟᱡᱟ ᱢᱚᱥᱟᱭ ᱩᱱ ᱥᱚᱢᱚᱭ ᱨᱮ ᱦᱮᱡ ᱥᱮᱴᱮᱨ ᱮᱱᱟ᱾ ᱨᱟᱡᱟ ᱢᱚᱥᱟᱭ ᱦᱮᱡ ᱥᱮᱴᱮᱨ ᱮᱱ ᱠᱷᱟᱱ ᱫᱚ ᱟᱫᱚᱭ ᱢᱮᱢᱮᱱ ᱠᱟᱱᱟ, "ᱦᱟᱯᱮ ᱛᱷᱤᱨᱚᱜ ᱯᱮ, ᱦᱟᱯᱮ ᱛᱷᱤᱨᱚᱜ ᱯᱮ, ᱦᱟᱯᱮ ᱛᱷᱤᱨᱚᱜ ᱯᱮ᱾" ᱩᱱ ᱥᱚᱢᱚᱭ ᱜᱮ ᱢᱚᱱᱛᱨᱤ ᱫᱚᱠᱚ ᱵᱚᱸᱜᱟ ᱛᱟᱞᱟᱭ ᱢᱮᱱᱛᱮ ᱜᱮ ᱵᱚᱸᱜᱟ ᱛᱟᱞᱟ ᱞᱟᱹᱜᱤᱫ ᱮᱱᱮ ᱠᱚ ᱛᱮᱭᱟᱨ ᱟᱠᱟᱱᱟ᱾ ᱩᱱ ᱥᱚᱢᱚᱭ ᱛᱮᱜᱮ ᱨᱟᱡᱟ ᱢᱚᱥᱟᱭ ᱦᱮᱡ ᱮᱱᱛᱮ ᱢᱮᱛᱟ ᱠᱚ ᱠᱟᱱᱟᱭ, "ᱦᱟᱯᱮ ᱛᱤᱸᱜᱩᱱ ᱯᱮ, ᱦᱟᱯᱮ ᱛᱤᱸᱜᱩᱱ ᱯᱮ, ᱦᱟᱯᱮ ᱛᱤᱸᱜᱩᱱ ᱯᱮ᱾" ᱢᱚᱱᱛᱨᱤᱭᱟᱜ ᱦᱟᱞᱟᱛ ᱢᱟ ᱟᱹᱰᱤ ᱠᱷᱟᱨᱟᱯ, ᱩᱱᱤ ᱢᱟᱭ ᱟᱫᱢᱚᱨᱟᱣ ᱟᱠᱟᱱ, ᱜᱚᱡ ᱜᱚᱡ ᱚᱵᱚᱥᱛᱟ ᱛᱟᱭ᱾ ᱩᱱ ᱥᱚᱢᱚᱭ ᱟᱫᱚ ᱨᱟᱡᱟ ᱢᱚᱥᱟᱭ ᱢᱮᱢᱮᱱ ᱠᱟᱱᱟ, "ᱢᱚᱱᱛᱨᱤ, ᱮ ᱢᱚᱱᱛᱨᱤ, ᱢᱤᱫᱴᱮᱱ ᱵᱷᱟᱞᱮ ᱠᱷᱚᱵᱚᱨ ᱢᱮᱱᱟᱜᱼᱟ᱾" ᱞᱟᱹᱭᱫᱟᱭ, "ᱤᱧ ᱩᱱᱟᱹᱜ ᱤᱧ ᱠᱚᱥᱴᱚᱧ ᱮᱢᱟᱢ ᱠᱟᱱᱟ, ᱠᱷᱟᱨᱟᱯ ᱟᱞᱚᱢ ᱢᱚᱱᱮᱭᱟ᱾" ᱟᱨ ᱩᱱ ᱥᱚᱢᱚᱭ ᱢᱮᱢᱮᱱ ᱠᱟᱱᱟ, ᱞᱟᱹᱭᱫᱟᱭ ᱡᱮ, "ᱤᱧᱟᱹᱜ ᱠᱟᱹᱦᱱᱤᱢ ᱵᱟᱲᱟᱭᱟ? ᱤᱧ ᱢᱤᱫᱴᱮᱱ ᱦᱚᱨᱤᱱ ᱠᱷᱩᱫᱟᱹᱣ ᱠᱷᱩᱫᱟᱹᱣ ᱛᱤᱧ ᱪᱟᱞᱟᱣ ᱞᱮᱱᱟ ᱛᱟᱞᱟ ᱵᱤᱨ᱾ ᱚᱸᱰᱮ ᱢᱟ ᱡᱟᱱᱣᱟᱨ ᱞᱮᱠᱟᱱ ᱢᱟᱹᱱᱢᱤ ᱠᱚᱠᱚ ᱛᱟᱦᱮᱱᱟ, ᱚᱸᱰᱮ ᱠᱚ ᱤᱧ ᱠᱚ ᱵᱚᱞᱤᱧ ᱢᱮᱱᱛᱮ᱾ ᱠᱤᱱᱛᱩ ᱤᱧ ᱚᱱᱟ ᱠᱟᱹᱴᱩᱵ ᱡᱮ ᱵᱟᱺᱰᱤ ᱜᱮᱛᱤᱧᱟ, ᱚᱱᱟ ᱠᱷᱟᱹᱛᱤᱨ ᱤᱧ ᱵᱟᱧᱪᱟᱣ ᱨᱩᱣᱟᱹᱲ ᱮᱱᱟ ᱥᱮ ᱵᱟᱝ ᱠᱚ ᱵᱚᱞᱤ ᱞᱤᱫᱤᱧᱟ᱾" ᱩᱱ ᱥᱚᱢᱚᱭ ᱟᱫᱚ ᱢᱚᱱᱛᱨᱤ ᱢᱮᱢᱮᱱ ᱠᱟᱱᱟ, ᱞᱟᱹᱭᱫᱟ, "ᱨᱟᱡᱟ ᱢᱚᱥᱟᱭ, ᱡᱟ ᱦᱩᱭᱩᱜᱼᱟ ᱵᱷᱟᱞᱮ ᱞᱟᱹᱜᱤᱫ ᱜᱮ ᱦᱩᱭᱩᱜᱼᱟ᱾ ᱩᱱ ᱥᱚᱢᱚᱭ ᱨᱟᱡᱟ ᱢᱚᱥᱟᱭ ᱟᱨᱚ ᱨᱟᱹᱜᱤ ᱵᱩᱡᱽ ᱫᱟ, ᱞᱟᱹᱭ ᱫᱟ, "ᱪᱤᱠᱟᱹᱛᱮ ᱱᱚᱣᱟ ᱠᱟᱛᱷᱟᱢ ᱢᱮᱱ ᱫᱟᱲᱮᱭᱟᱜ ᱠᱟᱱᱟ? ᱱᱩᱱ ᱢᱟᱨᱟᱝ ᱱᱩᱱᱟᱹᱜ ᱥᱟᱹᱥᱛᱤ ᱞᱟᱝ ᱮᱢᱟᱫ ᱢᱮᱭᱟ, ᱱᱩᱱᱟᱹᱜ ᱠᱚᱥᱴᱚ ᱞᱟᱝ ᱮᱢᱟᱫ ᱢᱮᱭᱟ, ᱱᱩᱱᱟᱹᱜ ᱞᱟᱝ ᱥᱟᱛᱟᱣ ᱠᱮᱫ ᱢᱮᱭᱟ, ᱟᱨ ᱱᱩᱱᱟᱹᱜ ᱢᱟᱨᱟᱝ ᱤᱧ ᱵᱤᱯᱚᱫ ᱨᱤᱧ ᱛᱟᱦᱮᱸ ᱠᱟᱱᱟ, ᱛᱤᱱᱟᱹᱜ ᱢᱟᱨᱟᱝ ᱵᱤᱯᱚᱫ ᱠᱷᱚᱱᱤᱧ ᱵᱟᱧᱪᱟᱣ ᱦᱮᱡ ᱮᱱᱟ, ᱤᱧ ᱜᱚᱡ ᱨᱮᱱᱟᱜ ᱚᱵᱚᱥᱛᱷᱟ ᱠᱷᱚᱱᱤᱧ ᱵᱟᱧᱪᱟᱣ ᱮᱱᱟ, ᱟᱨ ᱪᱤᱠᱟᱹᱛᱮᱢ ᱢᱮᱱᱫᱟ ᱡᱮ ᱡᱟᱦᱟᱸ ᱦᱩᱭᱩᱜᱼᱟ ᱵᱷᱟᱞᱮ ᱞᱟᱹᱜᱤᱫ ᱜᱮ ᱦᱩᱭᱩᱜᱼᱟ?" ᱟᱫᱚ ᱩᱱ ᱥᱚᱢᱚᱭ ᱢᱚᱱᱛᱨᱤ ᱢᱮᱢᱮᱱ ᱠᱟᱱᱟᱭ, "ᱧᱮᱞ ᱢᱮ ᱨᱟᱡᱟ ᱢᱚᱥᱟᱭ, ᱩᱱ ᱥᱚᱢᱚᱭ ᱟᱞᱟᱝ ᱡᱩᱫᱤ ᱞᱟᱹᱲᱦᱟᱹᱭ ᱞᱟᱹᱲᱦᱟᱹᱭ ᱛᱮ, ᱟᱞᱟᱝ ᱞᱟᱹᱲᱦᱟᱹᱭ ᱯᱨᱮᱠᱴᱤᱥ ᱯᱨᱮᱠᱴᱤᱥ ᱛᱮ ᱤᱧ ᱡᱩᱫᱤ ᱟᱢᱟᱜ ᱛᱤ ᱠᱟᱹᱴᱩᱵ ᱵᱟᱹᱧ ᱢᱟᱜ ᱯᱟᱹᱰᱤ ᱠᱮᱛᱟᱢ ᱠᱮᱭᱟ, ᱱᱤᱛᱚᱜ ᱩᱱ ᱢᱟᱨᱟᱝ ᱡᱚᱠᱷᱚᱱ ᱟᱢ ᱯᱚᱨᱤᱥᱛᱷᱤᱛᱤ ᱨᱮᱢ ᱧᱩᱨᱩᱭᱮᱱᱟ ᱥᱮ ᱩᱱ ᱢᱟᱨᱟᱝ ᱵᱤᱨ ᱛᱟᱞᱟᱨᱮᱢ ᱪᱟᱞᱟᱣᱮᱱᱟ, ᱡᱟᱱᱣᱟᱨ ᱞᱮᱠᱟᱱ ᱢᱟᱹᱱᱢᱤ ᱠᱚᱠᱚ ᱧᱟᱢ ᱠᱮᱫ ᱢᱮᱭᱟ, ᱠᱤᱱᱛᱩ ᱟᱢ ᱚᱸᱰᱮ ᱠᱷᱚᱱᱮᱢ ᱵᱟᱧᱪᱟᱣ ᱦᱮᱡ ᱮᱱᱟ᱾ ᱪᱮᱫᱟᱜ ᱮᱢ ᱵᱟᱧᱪᱟᱣ ᱦᱮᱡ ᱮᱱᱟ? ᱠᱟᱨᱚᱱ ᱫᱚ ᱦᱩᱭᱩᱜ ᱠᱟᱱᱟ ᱟᱢᱟᱜ ᱠᱟᱹᱴᱩᱵ ᱟᱢᱟᱜ ᱵᱟᱺᱰᱤ ᱜᱮᱛᱟᱢ ᱛᱮ, ᱚᱥᱩᱫᱽᱫᱷᱚ ᱢᱮᱱᱟᱢ ᱛᱮ, ᱚᱱᱟ ᱠᱷᱟᱹᱛᱤᱨᱮᱢ ᱵᱟᱧᱪᱟᱣ ᱦᱮᱡ ᱮᱱᱟ᱾ ᱛᱟᱦᱞᱮ ᱨᱟᱡᱟ ᱢᱚᱥᱟᱭ ᱢᱮᱢᱮᱱ ᱠᱟᱱᱟ, ᱱᱚᱣᱟ ᱢᱟ ᱥᱟᱹᱨᱤ ᱠᱟᱛᱷᱟ ᱜᱮᱢ ᱢᱮᱢᱮᱱ ᱠᱟᱱᱟ ᱢᱚᱱᱛᱨᱤ, ᱤᱧᱟᱹᱜ ᱜᱮ ᱵᱷᱩᱞ ᱦᱩᱭ ᱠᱟᱱ ᱛᱤᱧᱟᱹ᱾ ᱥᱟᱹᱨᱤ ᱫᱚ ᱥᱟᱹᱨᱤ ᱠᱟᱛᱷᱟ ᱜᱮ, ᱡᱟ ᱦᱩᱭᱩᱜᱼᱟ ᱵᱷᱟᱞᱮ ᱞᱟᱹᱜᱤᱫ ᱜᱮ ᱦᱩᱭᱩᱜᱼᱟ᱾ ᱡᱟᱦᱟᱸᱢ ᱞᱟᱹᱭ ᱞᱮᱫ ᱢᱚᱱᱛᱨᱤ, ᱡᱟ ᱦᱩᱭᱩᱜᱼᱟ ᱵᱷᱟᱞᱮ ᱞᱟᱹᱜᱤᱫ ᱜᱮ ᱦᱩᱭᱩᱜᱼᱟ᱾ ᱛᱚ ᱡᱟᱦᱟᱸ ᱞᱮᱠᱟᱱ ᱯᱚᱨᱤᱥᱛᱷᱤᱛᱤ ᱨᱮᱜᱮ ᱢᱤᱱᱟᱹᱧ, ᱠᱤᱱᱛᱩ ᱤᱧᱟᱹᱜ ᱵᱷᱟᱞᱮ ᱞᱟᱹᱜᱤᱫ ᱜᱮ ᱦᱩᱭ ᱠᱟᱱᱟ, ᱡᱟᱦᱟᱸ ᱦᱩᱭ ᱠᱟᱱᱟ ᱵᱷᱟᱞᱮ ᱞᱟᱹᱜᱤᱫ ᱜᱮ ᱦᱩᱭ ᱠᱟᱱᱟ᱾ ᱠᱤᱱᱛᱩ ᱤᱧ ᱵᱟᱝ ᱵᱩᱡᱽ ᱠᱟᱛᱮ ᱟᱢᱤᱧ ᱱᱟᱦᱟᱪᱟᱨ ᱠᱮᱫ ᱢᱮᱭᱟ, ᱫᱟᱞ ᱛᱚᱞ ᱦᱚᱪᱚ ᱠᱮᱫ ᱢᱮᱭᱟ, ᱟᱨ ᱟᱢ ᱵᱚᱸᱜᱟ ᱛᱟᱞᱟ ᱨᱮᱱᱟᱜ ᱚᱰᱟᱨ ᱦᱚᱧ ᱮᱢ ᱞᱟᱜ ᱠᱚ ᱛᱟᱦᱮᱸᱫ᱾ ᱛᱚ ᱱᱚᱣᱟ ᱠᱷᱟᱹᱛᱤᱨ ᱤᱧ ᱤᱠᱟᱹᱧ ᱠᱷᱚᱡᱚᱜ ᱠᱟᱱᱟ ᱢᱚᱱᱛᱨᱤ᱾ ᱢᱚᱱᱛᱨᱤᱭᱟᱜ ᱠᱟᱴᱟᱭ ᱥᱟᱥᱟᱵ ᱠᱟᱱᱟ᱾ ᱡᱟᱛᱮ ᱤᱠᱟᱹ ᱠᱟᱹᱧ ᱢᱮ ᱢᱚᱱᱛᱨᱤ, ᱤᱠᱟᱹ ᱠᱟᱹᱧ ᱢᱮ᱾ ᱩᱱ ᱥᱚᱢᱚᱭ ᱟᱨᱚ ᱢᱚᱱᱛᱨᱤ ᱢᱮᱢᱮᱱ ᱠᱟᱱᱟ, ᱨᱟᱡᱟ ᱢᱚᱥᱟᱭ, ᱟᱞᱚᱢ ᱴᱮᱱᱥᱮᱱᱚᱜᱼᱟ, ᱡᱟ ᱦᱩᱭᱩᱜᱼᱟ ᱵᱷᱟᱞᱮ ᱞᱟᱹᱜᱤᱫ ᱜᱮ ᱦᱩᱭᱩᱜᱼᱟ, ᱡᱟ ᱦᱩᱭᱩᱜᱼᱟ ᱵᱷᱟᱞᱮ ᱞᱟᱹᱜᱤᱫ ᱜᱮ ᱦᱩᱭᱩᱜᱼᱟ, ᱡᱟ ᱦᱩᱭᱩᱜᱼᱟ ᱵᱷᱟᱞᱮ ᱞᱟᱹᱜᱤᱫ ᱜᱮ ᱦᱩᱭᱩᱜᱼᱟ᱾ ᱛᱚ ᱚᱱᱟ ᱠᱟᱹᱦᱱᱤ ᱟᱸᱡᱚᱢ ᱠᱟᱛᱮ ᱪᱮᱫ ᱵᱚᱱ ᱵᱩᱡᱽ ᱫᱟᱲᱮᱭᱟᱫᱟ? ᱱᱤᱭᱟᱹ ᱜᱮᱵᱚᱱ ᱵᱩᱡᱽ ᱠᱮᱫᱟ ᱡᱮ ᱡᱟᱦᱟᱸ ᱞᱮᱠᱟᱱ ᱜᱮ ᱯᱚᱨᱤᱥᱛᱷᱤᱛᱤ ᱦᱮᱡ ᱮᱱ, ᱡᱟᱦᱟᱸ ᱞᱮᱠᱟᱱ ᱜᱮ ᱯᱚᱨᱤᱥᱛᱷᱤᱛᱤ ᱦᱮᱡ ᱮᱱ, ᱡᱟᱦᱟᱸ ᱞᱮᱠᱟᱱ ᱜᱮ ᱥᱤᱪᱩᱭᱮᱥᱚᱱ ᱨᱮ ᱢᱮᱱᱟᱜ ᱵᱚᱱᱟ, ᱵᱟᱵᱚᱱ ᱵᱚᱛᱚᱨᱚᱜᱼᱟ᱾ ᱢᱚᱱᱮ ᱵᱚᱱ ᱠᱮᱴᱮᱡ ᱠᱟᱛᱮ ᱵᱚᱱ ᱛᱟᱦᱮᱱᱟ, ᱥᱟᱦᱚᱥ ᱠᱟᱛᱮ ᱵᱚᱱ ᱛᱟᱦᱮᱱᱟ᱾ ᱟᱨ ᱱᱤᱭᱟᱹ ᱵᱚᱱ ᱩᱭᱦᱟᱹᱨ ᱠᱟᱜᱼᱟ, ᱡᱟᱦᱟᱸ ᱞᱮᱠᱟᱱ ᱜᱮ ᱯᱚᱨᱤᱥᱛᱷᱤᱛᱤ ᱭᱟᱱ, ᱡᱟᱦᱟᱸ ᱞᱮᱠᱟᱱ ᱜᱮ, ᱱᱤᱭᱟᱹ ᱵᱚᱱ ᱩᱭᱦᱟᱹᱨ ᱠᱟᱜᱼᱟ, ᱡᱟᱦᱟᱸ ᱦᱩᱭᱩᱜᱼᱟ ᱵᱷᱟᱹᱞᱤ ᱜᱮ ᱦᱩᱭᱩᱜᱼᱟ᱾ ᱟᱨ ᱡᱟᱦᱟᱸ ᱵᱚᱱ ᱠᱚᱨᱟᱣᱟ ᱟᱵᱚ ᱵᱷᱟᱹᱞᱤ ᱜᱮᱵᱚᱱ ᱠᱚᱨᱟᱣᱟ, ᱚᱱᱠᱟ ᱵᱚᱱ ᱩᱭᱦᱟᱹᱨ ᱢᱟ᱾ ᱟᱯᱥᱳᱥ ᱥᱮ ᱯᱚᱥᱛᱟᱣ ᱫᱚ ᱵᱟᱝᱵᱚᱱ ᱯᱚᱥᱛᱟᱜ ᱢᱟᱱ, ᱱᱤᱭᱟᱹ ᱵᱚᱱ ᱩᱭᱦᱟᱹᱨ ᱢᱟᱱ, ᱡᱟ ᱦᱩᱭᱩᱜᱼᱟ ᱵᱷᱟᱞᱮ ᱜᱮ ᱦᱩᱭᱩᱜᱼᱟ᱾ ᱡᱟᱦᱟᱱᱟᱜ ᱜᱮᱵᱚᱱ ᱡᱟᱦᱟᱸ ᱪᱤᱠᱟᱹ ᱠᱮᱫ, ᱠᱤᱱᱛᱩ ᱱᱤᱡᱮ ᱟᱢ ᱵᱟᱝ ᱵᱩᱡᱽ ᱠᱟᱛᱮᱫ ᱮᱢ ᱠᱚᱨᱟᱣ ᱞᱮᱠᱷᱟᱱ ᱫᱚ ᱴᱷᱤᱠ ᱜᱮᱭᱟ, ᱟᱨ ᱡᱩᱫᱤ ᱵᱟᱲᱟᱭ ᱠᱟᱛᱮᱫ ᱡᱩᱫᱤ ᱵᱷᱩᱞᱮᱢ ᱠᱚᱨᱟᱣᱟ, ᱚᱱᱟ ᱫᱚ ᱴᱷᱤᱠ ᱫᱚ ᱵᱟᱝ ᱠᱟᱱᱟ᱾ ᱱᱤᱭᱟᱹᱜᱤᱧ ᱢᱮᱱᱟ, ᱡᱚᱛᱚ ᱠᱤᱪᱷᱩ ᱡᱩᱫᱤᱢ ᱵᱟᱲᱟᱭ ᱠᱟᱫᱟ, ᱛᱟᱨ ᱢᱚᱫᱽᱫᱷᱮ ᱡᱩᱫᱤ ᱵᱷᱩᱞᱮᱢ ᱠᱚᱨᱟᱣ ᱮᱫᱟ, ᱱᱚᱣᱟ ᱫᱚ ᱴᱷᱤᱠ ᱫᱚ ᱵᱟᱝ ᱠᱟᱱᱟ᱾ ᱠᱤᱱᱛᱩ ᱯᱚᱨᱤᱥᱛᱷᱤᱛᱤ ᱠᱷᱟᱹᱛᱤᱨ ᱱᱚᱣᱟ ᱟᱢ ᱵᱩᱡᱽ ᱢᱮ, ᱯᱚᱨᱤᱥᱛᱷᱤᱛᱤ ᱜᱮ ᱱᱚᱝᱠᱟᱱ ᱜᱮᱛᱤᱧᱟᱹ, ᱠᱤᱱᱛᱩ ᱪᱮᱫ ᱤᱧ ᱪᱤᱠᱟᱹ ᱫᱟᱲᱮᱭᱟᱜᱼᱟ? ᱠᱤᱱᱛᱩ ᱡᱟ ᱦᱩᱭᱩᱜ ᱠᱟᱱᱟ ᱵᱷᱟᱞᱮ ᱜᱮ ᱦᱩᱭᱩᱜ ᱠᱟᱱᱟ, ᱵᱷᱟᱞᱮ ᱠᱤᱪᱷᱩ ᱜᱮ ᱦᱩᱭᱩᱜᱼᱟ᱾ ᱱᱚᱣᱟ ᱜᱮ ᱢᱚᱱᱮ ᱠᱟᱛᱮᱫ ᱟᱵᱚᱣᱟᱜ ᱢᱟᱹᱱᱢᱤ ᱡᱤᱭᱚᱱ ᱥᱚᱨᱮᱥ ᱵᱮᱱᱟᱣ ᱨᱮᱱᱟᱜ ᱵᱚᱱ ᱠᱩᱨᱩᱢᱩᱴᱩᱭᱟ᱾ ᱴᱷᱤᱠ ᱜᱮᱭᱟ, ᱛᱟᱦᱚᱞᱮ ᱛᱮᱦᱮᱧᱟᱜ ᱵᱷᱤᱰᱤᱭᱳ ᱫᱚ ᱱᱤᱱᱟᱹᱜ ᱫᱷᱟᱹᱵᱤᱡ ᱜᱮ ᱛᱟᱦᱮᱸ ᱠᱟᱱᱟ᱾ ᱟᱫᱚ ᱠᱚᱢᱮᱱᱴ ᱫᱟᱨᱟᱭ ᱛᱮ ᱞᱟᱹᱭ ᱛᱟᱵᱚᱱ ᱯᱮ ᱪᱮᱫ ᱞᱮᱠᱟ ᱯᱮ ᱵᱩᱡᱽ ᱠᱮᱫ ᱛᱟᱵᱚᱱᱟ᱾ ᱟᱫᱚ ᱱᱮᱠᱥᱴ ᱵᱷᱤᱰᱤᱭᱳ ᱨᱮᱵᱚᱱ ᱧᱟᱯᱟᱢᱟ᱾ ᱪᱚᱞᱚ ᱛᱟᱦᱚᱞᱮ ᱥᱟᱱᱟᱢ ᱠᱚᱴᱷᱮᱱ ᱞᱮᱥᱟᱲᱦᱮᱫ ᱜᱮ ᱜᱚᱰ ᱡᱚᱦᱟᱨ᱾